ᱦᱟᱭ ᱜᱟᱛᱮ ᱠᱚ, ᱡᱚᱛᱚ ᱠᱚᱜᱮ ᱢᱟᱲᱟᱝ ᱛᱮ ᱤᱧᱟᱹᱜ ᱜᱚᱰ ᱡᱚᱦᱟᱨ᱾ ᱛᱚᱵᱮ ᱜᱟᱛᱮ ᱠᱚ, ᱛᱮᱦᱮᱧ ᱟᱯᱮ ᱠᱚ ᱛᱟᱞᱟᱛᱮ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ ᱛᱟᱵᱚ᱾ ᱟᱵᱚ ᱦᱚᱲ ᱦᱚᱯᱚᱱ ᱠᱚ ᱛᱤᱱᱟᱹᱜ ᱵᱚᱱ ᱵᱚᱫᱚᱞ ᱟᱠᱟᱱᱟ, ᱫᱮᱞᱟ ᱛᱮᱦᱮᱧ ᱫᱚ ᱱᱚᱣᱟ ᱵᱷᱤᱰᱤᱭᱳ ᱠᱞᱤᱯ ᱠᱟᱹᱴᱤᱡ ᱵᱚᱱ ᱧᱮᱞ ᱞᱮᱜᱮ ᱟᱨ ᱵᱚᱱ ᱵᱟᱲᱟᱭ ᱫᱟᱲᱮᱭᱟᱜᱼᱟ ᱛᱤᱱᱟᱹᱜ ᱟᱵᱚ ᱦᱚᱲ ᱦᱚᱯᱚᱱ ᱠᱚᱵᱚᱱ ᱵᱚᱫᱚᱞ ᱟᱠᱟᱱᱟ᱾ ᱫᱮᱞᱟ ᱱᱚᱣᱟ ᱵᱷᱤᱰᱤᱭᱳ ᱠᱞᱤᱯ ᱜᱮ ᱢᱟᱲᱟᱝ ᱥᱮᱫ ᱵᱚᱱ ᱧᱮᱞ ᱞᱮᱜᱮ ᱟᱨ ᱱᱚᱣᱟ ᱵᱷᱤᱰᱤᱭᱳ ᱛᱟᱵᱚᱱ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱢᱟ, ᱛᱚᱵᱮ ᱮᱱᱟᱝ ᱱᱟᱦᱟᱜ ᱵᱚᱱ ᱵᱩᱡᱷᱟᱹᱣ ᱧᱟᱢᱟ ᱥᱤᱵᱤᱞ ᱥᱚᱲᱚᱢ ᱫᱚ, ᱟᱨ ᱵᱟᱠᱷᱟᱱ ᱫᱚ ᱱᱟᱦᱟᱜ ᱵᱟᱵᱚᱱ ᱵᱟᱲᱟᱭ ᱧᱟᱢᱟ᱾ ᱟᱭᱳ, ᱦᱤᱡᱩᱜ ᱢᱮ᱾ ᱰᱟᱴᱟ ᱢᱟ ᱰᱟᱴᱟ ᱧᱮᱞᱚᱜ ᱠᱟᱱᱟ ᱯᱟᱞᱮ ᱛᱚ᱾ ᱤᱧᱟᱹᱜ ᱫᱚ ᱵᱟᱭ ᱧᱮᱞᱚᱜ ᱠᱟᱱᱟ᱾ ᱦᱤᱡᱩᱜ ᱢᱮ᱾ ᱱᱩᱭ ᱫᱚ ᱟᱹᱞᱤᱧ ᱯᱚᱛᱟᱣᱮᱭᱟ᱾ ᱱᱮ ᱵᱟᱹᱵᱩ, ᱦᱟᱯᱤ ᱦᱳᱞᱤ᱾ ᱵᱟᱵᱟᱨᱮ᱾ ᱦᱟᱯᱤ ᱦᱳᱞᱤ᱾ ᱵᱚᱦᱚᱜ ᱨᱮᱫᱚ ᱵᱟᱝᱟ᱾ ᱫᱩᱣᱟᱨ ᱵᱤᱱ ᱢᱩᱪᱩᱧᱟ᱾ ᱵᱚᱦᱚᱜ ᱨᱮᱠᱤᱱ ᱤᱭᱟᱹ ᱠᱟᱫ ᱢᱮᱭᱟ᱾ ᱫᱮ, ᱫᱮ, ᱤᱧ ᱠᱟᱹᱴᱤᱡ ᱤᱧ ᱦᱳᱞᱤ ᱧᱚᱜ ᱵᱮᱱᱟ᱾ ᱦᱳᱞᱤ ᱟᱹᱜᱩᱭ ᱢᱮ ᱛᱚ, ᱦᱳᱞᱤ ᱟᱹᱜᱩᱭ ᱢᱮ, ᱟᱵᱚ ᱮᱱᱮᱡᱼᱟ᱾ ᱦᱚᱸ, ᱚᱱᱠᱟ ᱫᱟᱲᱮᱭᱟᱜᱼᱟ ᱯᱮ᱾ ᱥᱟᱹᱨᱤᱜᱮ ᱪᱮ ᱜᱟᱛᱮ ᱠᱚ, ᱱᱚᱣᱟ ᱦᱳᱞᱤ ᱫᱚ ᱥᱟᱱᱛᱟᱲ ᱦᱚᱲ ᱠᱚᱣᱟᱜ ᱯᱟᱨᱟᱵᱽ ᱠᱟᱱᱟ? ᱛᱚ ᱱᱚᱣᱟ ᱛᱤᱱᱟᱹᱜ ᱵᱩᱜᱤ ᱟᱨ ᱛᱤᱱᱟᱹᱜ ᱵᱷᱟᱹᱜᱤ ᱟᱨ ᱛᱤᱱᱟᱹᱜ ᱵᱮᱥ, ᱛᱤᱱᱟᱹᱜ ᱵᱟᱹᱲᱤᱡ, ᱱᱚᱣᱟ ᱫᱚ ᱱᱟᱦᱟᱜ ᱠᱚᱢᱮᱱᱴ ᱟᱠᱟᱨ ᱛᱮ ᱞᱟᱹᱭ ᱯᱮ ᱛᱟᱵᱚ᱾ ᱤᱧ ᱢᱟᱧ ᱢᱮᱱᱮᱜᱼᱟ, ᱱᱚᱝᱠᱟᱱᱟᱜ ᱫᱚ ᱠᱷᱟᱨᱟᱯ ᱜᱮᱭᱟ᱾ ᱪᱮᱫᱟᱜ ᱥᱮ ᱟᱯᱱᱟᱨᱟᱜ ᱯᱟᱨᱟᱵᱽ ᱨᱮ ᱱᱩᱱᱟᱹᱜ ᱠᱩᱥᱤ ᱨᱟᱹᱥᱠᱟᱹ ᱵᱟᱠᱚ ᱢᱟᱱᱟᱣᱟ᱾ ᱟᱨ ᱮᱴᱟᱜ ᱡᱟᱹᱛᱤ ᱠᱚᱣᱟᱜ ᱯᱟᱨᱟᱵᱽ ᱨᱮ ᱪᱮᱫ ᱞᱮᱠᱟ ᱠᱩᱥᱤ ᱨᱟᱹᱥᱠᱟᱹ ᱵᱚᱱ ᱢᱟᱱᱟᱣᱮᱫᱼᱟ, ᱚᱱᱟ ᱟᱵᱚ ᱦᱚᱲ ᱦᱚᱯᱚᱱ ᱛᱤᱱᱟᱹᱜ ᱞᱟᱛᱟᱨ ᱛᱮᱵᱚᱱ ᱟᱬᱜᱚ ᱪᱟᱵᱟ ᱟᱠᱟᱱᱟ᱾ ᱟᱵᱚ ᱥᱚᱢᱟᱡᱽ ᱥᱟᱶᱛᱟ ᱨᱮᱱᱟᱜ ᱠᱩᱥᱤ ᱨᱟᱹᱥᱠᱟᱹ ᱱᱩᱱᱟᱹᱜ ᱵᱟᱠᱚ ᱢᱟᱱᱟᱣᱟ, ᱟᱨ ᱮᱴᱟᱜ ᱡᱟᱹᱛᱤ ᱠᱚᱣᱟᱜ ᱯᱟᱨᱟᱵᱽ ᱨᱮ ᱛᱤᱱᱟᱹᱜ ᱫᱚᱱ ᱟᱛᱮ ᱠᱩᱥᱤ ᱨᱟᱹᱥᱠᱟᱹ, ᱛᱤᱱᱟᱹᱜ ᱦᱚᱥᱚ ᱠᱷᱩᱥᱤ ᱨᱮ ᱢᱮᱱᱟᱜ ᱠᱚᱣᱟ, ᱛᱤᱱᱟᱹᱜ ᱨᱟᱹᱥᱠᱟᱹ ᱨᱚᱢᱚᱡᱽ ᱠᱚ ᱢᱟᱱᱟᱣᱮᱫᱼᱟ ᱯᱚᱨᱤᱵᱟᱨ ᱡᱟᱠ᱾ ᱩᱭᱦᱟᱹᱨ ᱵᱟᱲᱟ ᱛᱮᱦᱚᱸ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱚᱱᱟᱛᱤᱧ ᱞᱟᱹᱭᱟ, ᱥᱮᱫᱟᱭ ᱦᱚᱲ ᱠᱚᱫᱚ ᱢᱩᱨᱩᱠ ᱠᱚ ᱛᱟᱦᱮᱸ ᱠᱟᱱ ᱨᱮᱦᱚᱸ, ᱯᱟᱞᱮᱱ ᱱᱚᱝᱠᱟᱱ ᱮᱴᱟᱜ ᱡᱟᱹᱛᱤ ᱠᱚᱣᱟᱜ ᱫᱷᱚᱨᱚᱢ ᱫᱚ ᱵᱟᱠᱚ ᱢᱟᱱᱟᱣ ᱞᱮᱫᱼᱟ, ᱪᱮ ᱮᱴᱟᱜ ᱡᱟᱹᱛᱤ ᱠᱚᱣᱟᱜ ᱯᱚᱨᱚᱵᱽ ᱫᱚ ᱵᱟᱠᱚ ᱢᱟᱱᱟᱣ ᱵᱟᱛᱟᱣ ᱞᱮᱫᱼᱟ᱾ ᱢᱮᱱᱠᱷᱟᱱ ᱱᱤᱛᱚᱜ ᱟᱵᱚ ᱛᱤᱱᱟᱹᱜ ᱵᱚᱱ ᱥᱤᱠᱷᱤᱛ ᱮᱱᱟ, ᱩᱱᱟᱹᱜ ᱵᱚᱱ ᱚᱜᱮᱭᱟᱱ ᱟᱠᱟᱱᱟ᱾ ᱵᱤᱨ ᱨᱮᱱ ᱦᱟᱹᱬᱩ ᱜᱟᱹᱲᱤ ᱞᱮᱠᱟ ᱵᱚᱱ ᱜᱚᱭᱟᱜ ᱪᱟᱵᱟᱭᱮᱱᱟ᱾ ᱟᱨ ᱢᱤᱫᱴᱟᱝ, ᱟᱵᱚ ᱥᱤᱠᱠᱷᱟ ᱡᱟᱦᱟᱸᱭ ᱮᱢᱟ ᱵᱚᱱᱟ, ᱟᱵᱚ ᱥᱤᱠᱠᱷᱟ ᱡᱟᱦᱟᱸᱭ ᱮᱢᱟ ᱵᱚᱱ ᱠᱟᱱᱟ, ᱩᱱᱤ ᱚᱠᱟ ᱞᱮᱠᱟᱭ ᱠᱟᱹᱢᱤ ᱠᱟᱱᱟ ᱟᱨ ᱩᱱᱤ ᱦᱚᱸ ᱚᱠᱟ ᱞᱮᱠᱟ ᱠᱩᱥᱤ ᱨᱟᱹᱥᱠᱟᱹᱭ ᱢᱟᱱᱟᱣᱮᱫᱼᱟ ᱱᱚᱣᱟ ᱨᱮ, ᱫᱮᱞᱟ ᱩᱱᱤᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱦᱚᱲ, ᱟᱢ ᱫᱚ ᱵᱷᱩᱛ ᱞᱮᱠᱟ ᱜᱮᱢ ᱞᱟᱜᱟᱣ ᱠᱟᱱᱟ ᱭᱟ᱾ ᱢᱚᱡᱽ ᱜᱮᱭᱟᱢ? ᱟᱫᱚ ᱢᱚᱡᱽ ᱛᱮ, ᱢᱚᱡᱽ ᱛᱮ, ᱢᱚᱡᱽ ᱛᱮ, ᱵᱟᱝ ᱠᱟᱛᱮ᱾ ᱦᱩᱭᱱᱟ᱾ ᱛᱚᱵᱮ ᱜᱟᱛᱮ ᱠᱚ, ᱱᱩᱭ ᱯᱮ ᱴᱷᱤᱠᱟᱹ ᱠᱮᱫᱮᱭᱟ ᱪᱮ? ᱱᱩᱭ ᱚᱠᱚᱭ ᱠᱟᱱᱟ ᱢᱮᱱᱛᱮ ᱯᱮ ᱴᱷᱤᱠᱟᱹ ᱠᱮᱫᱮ ᱜᱮᱭᱟ? ᱱᱩᱭ ᱫᱚ ᱮᱴᱟᱜ ᱦᱚᱲᱟᱜ ᱫᱚ ᱱᱟᱥᱮ ᱦᱚᱸ ᱵᱟᱭ ᱧᱮᱞ ᱥᱟᱦᱟᱣ ᱠᱮᱭᱟ᱾ ᱱᱩᱭ ᱱᱚᱝᱠᱟᱭ ᱢᱮᱛᱟ ᱠᱚᱣᱟ, ᱱᱚᱝᱠᱟ ᱥᱤᱠᱷᱭᱟᱭ ᱮᱢᱟ ᱠᱚᱣᱟ ᱡᱮ ᱱᱚᱣᱟ ᱫᱩᱱᱤᱭᱟᱹ ᱨᱮ ᱛᱟᱦᱮᱱ ᱦᱚᱸ ᱵᱟᱭ ᱥᱟᱱᱟ ᱜᱚᱫ ᱢᱮᱭᱟ ᱱᱩᱭᱟᱜ ᱵᱷᱤᱰᱤᱭᱳᱢ ᱧᱮᱞ ᱟᱠᱟᱫ ᱠᱷᱟᱱ᱾ ᱟᱨ ᱱᱤᱛᱚᱜ ᱟᱡ ᱠᱷᱩᱫ ᱚᱠᱟ ᱞᱮᱠᱟᱭ ᱠᱟᱹᱢᱤ ᱠᱟᱱᱟ, ᱱᱩᱭ ᱯᱮ ᱧᱮᱞ ᱠᱮᱫᱮ ᱜᱮ ᱛᱟᱵᱚᱱᱟ᱾ ᱮᱱᱠᱷᱟᱱ ᱜᱟᱛᱮ ᱠᱚ, ᱱᱩᱭ ᱚᱠᱟ ᱞᱮᱠᱟᱱ ᱦᱚᱲ ᱠᱟᱱᱟᱭ, ᱠᱚᱢᱮᱱᱴ ᱠᱟᱛᱮᱱ ᱵᱟᱲᱟᱭ ᱦᱚᱪᱚ ᱵᱚᱱ ᱢᱟ᱾ ᱢᱟ ᱛᱚᱵᱮ, ᱠᱚᱢᱮᱱᱴ ᱢᱟ ᱛᱟᱵᱚᱱ᱾ ᱛᱚᱵᱮ ᱜᱟᱛᱮ ᱠᱚ, ᱛᱮᱦᱮᱧᱟᱜ ᱫᱚ ᱚᱠᱚᱭ ᱦᱚᱸ ᱨᱟᱹᱜᱤ ᱟᱹᱲᱤᱥ ᱛᱮᱫᱚ ᱵᱟᱵᱚ ᱵᱮᱱᱟᱣᱮᱫᱼᱟ ᱱᱚᱣᱟ ᱵᱷᱤᱰᱤᱭᱳ ᱫᱚ᱾ ᱚᱱᱟ ᱢᱚᱱᱮᱨ ᱵᱷᱤᱛᱨᱤ ᱨᱮᱫᱚ ᱟᱞᱚ ᱞᱟᱜᱟᱣ ᱢᱟ, ᱪᱮᱫᱟᱜ ᱥᱮ ᱱᱚᱣᱟ ᱧᱮᱞᱛᱮ ᱠᱷᱟᱨᱟᱯ ᱵᱩᱡᱷᱟᱹᱜ ᱠᱟᱱᱟ, ᱚᱱᱟ ᱤᱫᱤ ᱛᱮᱜᱮ ᱱᱟᱦᱟᱜ ᱵᱮᱱᱟᱣ ᱟᱠᱟᱱᱟ ᱱᱚᱣᱟ ᱵᱷᱤᱰᱤᱭᱳ ᱫᱚ᱾ ᱴᱷᱤᱠ ᱜᱮᱭᱟ ᱜᱟᱛᱮ ᱠᱚ, ᱢᱟ ᱛᱚᱵᱮ ᱡᱚᱛᱚ ᱠᱚᱜᱮ ᱡᱚᱦᱟᱨ, ᱟᱨ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱧᱚᱜ ᱠᱟᱜ ᱢᱟ᱾